ᱟᱵᱚ ᱦᱚᱲ ᱦᱚᱯᱚᱱᱟᱜ ᱵᱟᱨᱭᱟ ᱡᱤᱱᱤᱥ ᱛᱤᱥ ᱦᱚᱸ ᱵᱟᱝ ᱪᱟᱵᱟᱜᱼᱟ, ᱨᱟᱹᱥᱠᱟᱹ ᱟᱨ ᱦᱤᱥᱠᱟᱹ᱾ ᱧᱮᱞ ᱢᱮᱭᱟ ᱪᱩᱱᱫᱩ ᱥᱩᱥᱤᱞ ᱴᱩᱰᱩ, ᱱᱚᱰᱮ ᱪᱮᱫ ᱞᱮᱠᱟ ᱤᱥᱚᱨ ᱵᱟᱵᱟ ᱟᱯᱮ ᱨᱮᱱ ᱠᱚ ᱨᱟᱯᱟᱜ ᱫᱮᱭᱟ, ᱨᱟᱯᱟᱜ ᱥᱟᱯᱷᱟᱭ ᱫᱮᱭᱟ ᱠᱚ ᱟᱨ ᱪᱟ ᱠᱚ ᱧᱩᱭᱫᱟ᱾ ᱟᱨ ᱚᱠᱟᱨᱮᱱ ᱦᱚᱲ ᱠᱟᱱᱟ ᱠᱚ ᱩᱱᱠᱩ ᱫᱚᱭᱟ? ᱚᱠᱟᱨᱮᱱ ᱦᱚᱲ ᱠᱟᱱᱟ ᱠᱚ? ᱟᱝᱨᱮᱡᱽ ᱠᱟᱱᱟ ᱠᱚ᱾ ᱡᱚᱵ ᱩᱱᱠᱩ ᱡᱤᱣᱮᱫ ᱤᱥᱚᱨ ᱵᱟᱵᱟ ᱟᱯᱮ ᱨᱮᱱ ᱠᱚ ᱨᱟᱯᱟᱜ ᱥᱟᱯᱷᱟᱭ ᱫᱮᱭᱟ, ᱚᱠᱟᱭᱮᱱ ᱛᱟᱭ ᱥᱚᱠᱛᱤ ᱫᱟᱲᱮ ᱫᱚ ᱡᱤᱣᱮᱫ ᱤᱥᱚᱨ ᱵᱟᱵᱟ ᱫᱚ? ᱡᱚᱵ ᱠᱚ ᱨᱟᱯᱟᱜ ᱥᱟᱯᱷᱟᱭ ᱫᱮᱭᱟ, ᱪᱮᱫ ᱪᱤᱠᱟ ᱞᱮᱫᱟ, ᱪᱮᱫ ᱪᱤᱠᱟ ᱠᱮᱫ ᱠᱚᱣᱟ? ᱟᱨ ᱤᱥᱟᱹᱭ ᱵᱟᱨᱮ ᱛᱮ ᱥᱚᱵ ᱥᱚᱢᱚᱭ ᱮᱢ ᱨᱚᱲᱮᱫ, ᱞᱮᱠᱤᱱ ᱥᱚᱢᱟᱡᱽ ᱵᱟᱨᱮ ᱛᱮ ᱢᱤᱫ ᱫᱤᱱ ᱦᱚᱸ ᱵᱟᱢ ᱨᱚᱲᱮᱫ ᱠᱤ ᱪᱮᱫᱟᱜ ᱟᱵᱚ ᱡᱩᱢᱤ ᱡᱟᱭᱜᱟ ᱠᱚ ᱨᱮᱡ ᱮᱫ ᱵᱚᱱᱟ? ᱪᱮᱫᱟᱜ ᱟᱵᱚ ᱨᱮᱱ ᱵᱟᱹᱦᱩ ᱵᱤᱴᱤ ᱠᱚ ᱱᱟᱦᱟᱪᱟᱨᱮᱫ ᱠᱚᱣᱟ? ᱪᱮᱫᱟᱜ ᱛᱮᱦᱮᱧ ᱠᱩᱲᱢᱤ ST ᱨᱮ ᱥᱟᱢᱤᱞ ᱞᱟᱹᱜᱤᱫ ᱤᱱᱟᱹᱜ ᱠᱚ ᱵᱤᱨᱳᱫᱷᱮᱜᱼᱟ? ᱚᱱᱟ ᱩᱱᱠᱩ ᱵᱟᱨᱮ ᱛᱮ ᱢᱤᱫᱴᱮᱡ ᱠᱟᱛᱷᱟ ᱵᱟᱢ ᱨᱚᱲ ᱟᱠᱟᱫ᱾ ᱡᱤᱣᱮᱫ ᱤᱥᱚᱨ ᱵᱟᱵᱟ, ᱡᱤᱣᱮᱫ ᱤᱥᱚᱨ ᱵᱟᱵᱟᱢ ᱞᱟᱜᱟ ᱫᱷᱩᱨᱟᱹᱣ ᱠᱟᱫᱟ᱾ ᱡᱤᱣᱮᱫ ᱤᱥᱚᱨ ᱠᱚ ᱨᱟᱯᱟᱜ ᱥᱟᱯᱷᱟ ᱠᱟᱛᱮ ᱚᱱᱟ ᱪᱟᱭ ᱠᱚ ᱧᱩᱭᱮᱫ ᱜᱮᱭᱟ ᱟᱨ ᱠᱚ ᱡᱩᱨᱩᱜᱚᱜ ᱠᱟᱱ᱾ ᱚᱠᱟᱭᱱᱟᱭ ᱟᱢᱨᱮᱱ ᱡᱤᱣᱮᱫ ᱤᱥᱚᱨ ᱵᱟᱵᱟ ᱫᱚ? ᱞᱟᱹᱭ ᱢᱮ, ᱞᱚᱦᱚᱢ ᱱᱟᱭ ᱥᱮ ᱜᱚᱡ ᱱᱟ? ᱛᱤᱦᱤᱧ ᱡᱮ ᱱᱚᱰᱮ ᱵᱟᱹᱦᱩ ᱵᱤᱴᱤ ᱠᱚ ᱱᱟᱦᱟᱪᱟᱨ ᱦᱚᱪᱚᱭᱮᱱ ᱠᱚ, ᱡᱟᱦᱟᱸ ᱞᱮᱠᱟ ᱦᱚᱪᱚᱭᱮᱱ, ᱚᱱᱟ ᱵᱟᱨᱮᱛᱮ ᱛᱤᱥ ᱦᱚᱸ ᱵᱷᱤᱰᱤᱭᱳᱢ ᱵᱮᱱᱟᱣ ᱠᱟᱫᱟ ᱟᱢ? ᱢᱤᱫᱴᱮᱡ ᱜᱟᱭ ᱦᱚᱸ, ᱢᱤᱫᱴᱮᱡ ᱜᱟᱭ ᱦᱚᱸᱢ ᱵᱮᱱᱟᱣ ᱠᱟᱫᱟ ᱠᱤ ᱪᱤᱠᱟᱛᱮ ᱱᱮᱭᱟᱭ ᱵᱚᱱ ᱫᱮᱞᱟᱣ ᱠᱚᱣᱟ, ᱪᱤᱠᱟᱛᱮ ᱟᱣᱟᱡᱽ ᱵᱚᱱ ᱩᱴᱷᱟᱹᱣᱟ, ᱪᱤᱠᱟᱛᱮ ᱦᱚᱲ ᱵᱚᱱ ᱮᱠᱛᱟᱜᱼᱟ, ᱪᱮᱫ ᱪᱤᱠᱟᱭ ᱦᱩᱭᱩᱜᱼᱟ, ᱪᱮᱫ ᱵᱟᱝ ᱪᱤᱠᱟᱭ ᱦᱩᱭᱩᱜᱼᱟ, ᱚᱱᱟ ᱵᱟᱨᱮᱛᱮ ᱢᱤᱫᱴᱮᱡ ᱜᱟᱭ ᱵᱷᱤᱰᱤᱭᱳᱢ ᱵᱮᱱᱟᱣ ᱠᱟᱫᱟ? ᱥᱚᱢᱟᱡᱽ ᱨᱮᱱ ᱠᱩᱲᱤ ᱜᱤᱫᱽᱨᱟᱹ ᱥᱟᱶᱛᱮ ᱱᱟᱦᱟᱪᱟᱨ ᱦᱩᱭᱩᱜ ᱠᱟᱱ, ᱡᱟᱦᱟᱱᱟᱜ ᱦᱩᱭᱩᱜ ᱠᱟᱱ ᱠᱷᱟᱱ, ᱟᱢᱨᱮᱱ ᱠᱷᱟᱹᱞᱤ ᱤᱥᱚᱨ ᱵᱟᱵᱟ ᱜᱮᱢ ᱧᱮᱞ ᱴᱷᱤᱠ ᱠᱟᱫᱮ, ᱟᱨ ᱤᱥᱚᱨ ᱵᱟᱵᱟ ᱟᱢᱨᱮᱱ ᱢᱟ ᱦᱚᱸᱜᱼᱚᱭ ᱪᱟᱭ ᱥᱟᱶ ᱛᱮᱠᱚ ᱨᱟᱯᱟᱜ ᱡᱚᱢᱮ ᱠᱟᱱ ᱛᱟᱢ᱾ ᱪᱮᱫ ᱮᱢ ᱢᱮᱱᱟ ᱱᱤᱛᱚᱜ? ᱢᱮᱛᱟᱣ ᱠᱚ ᱢᱮ, ᱪᱮᱫ ᱮᱢ ᱢᱮᱱᱟ? ᱟᱢ ᱞᱮᱠᱟᱱ ᱤᱥᱟᱹᱭ ᱦᱚᱲ ᱠᱷᱟᱹᱛᱤᱨ ᱛᱮᱜᱮ ᱵᱟᱝ ᱯᱩᱨᱟᱹ ᱤᱥᱟᱹᱭ ᱠᱚᱢᱭᱩᱱᱤᱴᱤ ᱠᱚ ᱮᱜᱮᱨ ᱠᱚ ᱡᱚᱢᱟᱜᱼᱟ᱾ ᱮᱜᱮᱨᱮᱫ ᱢᱮ ᱠᱷᱟᱡ ᱫᱚ ᱚᱲᱮᱡ ᱯᱟᱲᱟᱜ ᱦᱟᱹᱥᱩᱭᱮᱫ ᱢᱮᱭᱟ, ᱟᱨᱦᱚᱸ ᱦᱚᱲ ᱦᱚᱸ ᱦᱟᱹᱥᱩᱭᱮᱫ ᱠᱚᱣᱟ᱾ ᱟᱢ ᱜᱮ ᱮᱴᱟᱜ ᱦᱚᱲᱮᱢ ᱩᱥᱠᱩ ᱵᱩᱥᱠᱩᱭᱮᱫ ᱠᱚᱣᱟ ᱱᱤᱭᱟᱹ ᱵᱷᱤᱰᱤᱭᱳ ᱵᱮᱱᱟᱣ ᱞᱟᱹᱜᱤᱫ ᱫᱚ᱾ ᱡᱚᱵ ᱠᱚ ᱮᱜᱮᱨᱮᱫ ᱢᱮ ᱠᱷᱟᱡ ᱟᱢ ᱢᱟ ᱦᱟᱹᱥᱩ ᱢᱟ ᱦᱟᱹᱥᱩᱭᱮᱫ ᱢᱮ, ᱞᱮᱠᱤᱱ ᱟᱯᱮ ᱥᱚᱢᱟᱡᱽ ᱨᱮᱱ ᱡᱚᱛᱚ ᱦᱚᱲ ᱜᱮ ᱦᱟᱹᱥᱩᱭᱮᱫ ᱠᱚᱣᱟ᱾ ᱟᱫᱚ ᱠᱚ ᱢᱮᱱᱫᱟ, "ᱪᱮᱫᱟᱜ ᱵᱟᱹᱵᱩ ᱯᱮ ᱵᱮᱱᱟᱣ ᱫᱟ? ᱪᱮᱫᱟᱜ ᱚᱱᱠᱟ ᱯᱮ ᱵᱮᱱᱟᱣ ᱫᱟ? ᱪᱮᱫᱟᱜ ᱚᱱᱠᱟ ᱯᱮ ᱨᱚᱲ ᱫᱟ?" ᱠᱚᱱᱴᱨᱳᱵᱷᱟᱨᱥᱤ ᱪᱟᱵᱟᱭᱮᱱᱟ, ᱠᱚᱱᱴᱨᱳᱵᱷᱟᱨᱥᱤ ᱪᱟᱵᱟ ᱞᱮᱠᱟ ᱪᱟᱵᱟ ᱠᱟᱢ᱾